ᱛᱚ ᱦᱟᱭ ᱦᱮᱞᱳ, ᱥᱟᱱᱟᱢ ᱠᱚᱜᱮ ᱡᱚᱦᱟᱨ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱱᱚᱣᱟ ᱫᱚ ᱵᱤᱥᱤᱥᱤ ᱚᱰᱤᱭᱳ ᱟᱨ ᱱᱤᱛᱚᱜ ᱫᱚ ᱱᱟᱦᱟᱜ ᱚᱠᱚᱭ ᱦᱚᱸ ᱵᱟᱹᱱᱩᱜ ᱠᱚᱣᱟ᱾ ᱟᱫᱚ ᱱᱚᱰᱮ ᱞᱮ ᱥᱮᱴᱮᱨ ᱟᱠᱟᱱᱟ ᱢᱚᱴᱟᱢᱩᱴᱤ ᱟᱞᱮ ᱥᱮᱛᱟᱜ 5:30 ᱵᱟᱡᱮ᱾ ᱟᱨ ᱢᱟᱲᱟᱝ ᱛᱮᱭᱟᱜ ᱵᱷᱤᱰᱤᱭᱳ ᱱᱟᱦᱟᱜ ᱵᱟᱹᱧ ᱮᱰᱤᱴᱤᱝ ᱠᱟᱜᱼᱟ, ᱥᱮᱴᱮᱨ ᱵᱷᱤᱰᱤᱭᱳ᱾ ᱟᱫᱚ ᱠᱤᱪᱷᱩ ᱱᱟᱦᱟᱜ ᱟᱹᱰᱤᱜᱟᱱ ᱵᱷᱤᱰᱤᱭᱳ ᱱᱟᱦᱟᱜ ᱮᱰᱤᱴᱤᱝ ᱵᱟᱹᱠᱤ ᱢᱮᱱᱟᱜᱼᱟ᱾ ᱛᱚ ᱱᱚᱣᱟ ᱵᱷᱤᱰᱤᱭᱳ ᱱᱟᱦᱟᱜ ᱢᱟᱲᱟᱝ ᱟᱹᱜᱩ ᱨᱮᱱᱟᱜ ᱠᱟᱨᱚᱱ ᱦᱩᱭᱩᱜ ᱠᱟᱱᱟ ᱱᱟᱦᱟᱜ ᱢᱤᱫᱴᱟᱝ ᱟᱯᱰᱮᱴ ᱟᱹᱜᱩ ᱠᱟᱛᱮ ᱱᱟᱦᱟᱜ ᱤᱧ ᱦᱮᱡ ᱟᱠᱟᱱᱟ ᱱᱟᱦᱟᱜ᱾ ᱴᱷᱤᱠ ᱜᱮᱭᱟ, ᱫᱟᱠᱟ ᱢᱟᱲᱟᱝ ᱤᱧ ᱡᱚᱢ ᱟᱹᱜᱩ ᱞᱮᱜᱮ, ᱛᱟᱨᱯᱚᱨᱮ ᱱᱟᱦᱟᱜ ᱤᱧ ᱞᱟᱹᱭ ᱟᱯᱮ ᱛᱟᱵᱚᱱᱟ ᱱᱟᱦᱟᱜ᱾ ᱥᱴᱩᱰᱤᱭᱳ ᱠᱷᱚᱱᱟᱜ ᱱᱚᱣᱟ ᱫᱚ ᱱᱟᱦᱟᱜ ᱥᱚᱨᱴᱠᱟᱴ ᱦᱚᱨ ᱠᱟᱱ ᱛᱟᱵᱚᱱᱟ, ᱦᱮᱸ ᱪᱮ? ᱟᱨ ᱞᱚᱜᱚᱱ ᱫᱷᱟᱨᱟᱧ ᱪᱟᱞᱟᱣ ᱜᱚᱫᱚᱜ ᱠᱟᱱᱟ᱾ ᱱᱚᱜᱼᱚ ᱱᱚᱝᱠᱟᱛᱮ ᱩᱰᱩᱠ ᱟᱠᱟᱱᱟ ᱮᱠᱫᱚᱢ ᱯᱩᱨᱟᱹ ᱚᱱᱠᱟᱛᱮ ᱥᱚᱡᱷᱮ ᱮᱠᱫᱚᱢ ᱦᱟᱱᱮ ᱨᱳᱰ ᱩᱛᱟᱹᱨ, ᱦᱟᱱᱮ ᱜᱟᱹᱰᱤ ᱧᱮᱞᱚᱜ ᱠᱟᱱ ᱫᱚ᱾ ᱟᱫᱚ ᱛᱟᱵᱚᱱ ᱵᱷᱟᱹᱭ, ᱦᱚᱨᱚᱵᱚᱨᱚᱧ ᱦᱤᱡᱩᱜ ᱠᱟᱱᱟ ᱮᱠᱫᱚᱢ᱾ ᱫᱟᱠᱟ ᱡᱚᱢᱮᱫ ᱛᱟᱦᱮᱱᱟᱹᱧ, ᱮᱠᱫᱚᱢ ᱴᱟᱴᱠᱟ ᱵᱷᱟᱲ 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 ᱫᱟᱜ ᱠᱮᱜᱼᱟ᱾ ᱟᱫᱚ ᱞᱩᱜᱽᱲᱤ ᱱᱟᱦᱟᱜ ᱪᱮᱛᱟᱱ ᱨᱤᱧ ᱛᱟᱥᱮ ᱟᱠᱟᱫ ᱥᱮ, ᱟᱫᱚ ᱚᱱᱟ ᱠᱷᱟᱹᱛᱤᱨ ᱞᱚᱜᱚᱱ ᱦᱚᱨᱚᱵᱚᱨᱚᱧ ᱦᱤᱡᱩᱜ ᱠᱟᱱᱟ᱾ ᱚᱱᱟ ᱪᱷᱟᱸᱫᱽ ᱨᱤᱧ ᱛᱟᱥᱮ ᱦᱚᱴᱚ ᱟᱠᱟᱫ ᱛᱟᱵᱚ, ᱵᱟᱝᱠᱷᱟᱱ ᱫᱚ ᱞᱚᱦᱚᱫ ᱩᱛᱟᱹᱨᱚᱜᱼᱟ᱾ ᱱᱚᱜᱼᱚᱭ ᱦᱚᱞᱟ ᱱᱟᱦᱟᱜ ᱡᱟᱦᱟᱸ ᱯᱨᱳᱜᱨᱟᱢ ᱠᱷᱚᱱᱟᱜ ᱨᱩᱣᱟᱹᱲ ᱦᱮᱡ ᱟᱠᱟᱱᱟ ᱥᱮᱛᱟᱜ ᱱᱟᱦᱟᱜ, ᱱᱚᱣᱟ ᱠᱚᱫᱚᱧ ᱥᱟᱯᱷᱟ ᱞᱮᱜᱼᱟ᱾ ᱛᱟᱨᱯᱚᱨᱮ ᱱᱚᱜᱼᱚ ᱱᱟ ᱟᱨᱟᱜ ᱜᱩᱸᱡᱤ ᱠᱚᱫᱚ ᱱᱟᱦᱟᱜ ᱨᱚᱦᱚᱲ ᱟᱠᱟᱱᱟ, ᱠᱷᱟᱹᱞᱤ ᱡᱤᱱᱥ ᱯᱮᱱᱴ ᱛᱮ ᱱᱚᱣᱟ ᱱᱟᱦᱟᱜ ᱟᱹᱣᱨᱤ ᱨᱚᱦᱚᱲᱚᱜᱼᱟ᱾ ᱟᱨ ᱛᱟᱵᱚᱱ ᱱᱚᱣᱟ ᱠᱚ ᱱᱟᱦᱟᱜ ᱵᱟᱹᱭ ᱵᱟᱹᱭ ᱛᱤᱧ ᱩᱢᱩᱞᱮᱜᱼᱟ᱾ ᱟᱨ ᱛᱟᱵᱚᱱ ᱯᱩᱨᱟᱹᱭ ᱨᱤᱢᱤᱞ ᱟᱠᱟᱫᱼᱟ ᱱᱚᱛᱮ, ᱯᱩᱨᱟᱹ ᱦᱟᱱᱛᱮ ᱵᱟᱦᱨᱮ ᱜᱚᱴᱟᱭ ᱨᱤᱢᱤᱞ ᱟᱠᱟᱫᱼᱟ᱾ ᱟᱯᱮ ᱥᱮᱱᱮ ᱨᱤᱢᱤᱞ ᱟᱠᱟᱫᱼᱟ ᱥᱮ ᱵᱟᱝᱟ, ᱞᱟᱹᱭ ᱛᱟᱵᱚᱱ ᱯᱮ᱾ ᱟᱫᱚ ᱛᱟᱵᱚᱱ ᱞᱩᱜᱽᱲᱤ ᱦᱚᱸ ᱚᱱᱠᱟ ᱵᱚᱱ ᱦᱟᱹᱨ ᱟᱹᱜᱩ ᱠᱮᱜᱼᱟ, ᱚᱱᱛᱮ ᱨᱮᱵᱚᱱ ᱫᱚᱦᱚ ᱧᱚᱜ ᱠᱟᱜᱼᱟ᱾ ᱚᱱᱟ ᱯᱮᱱᱴ ᱛᱟᱵᱚᱱ ᱵᱟᱭ ᱨᱚᱦᱚᱲ ᱧᱚᱜ ᱞᱮᱱᱟ᱾ ᱛᱮᱦᱮᱧ ᱱᱚᱜᱼᱚ ᱱᱚᱝᱠᱟ ᱵᱟᱭ ᱥᱤᱛᱩᱝ ᱮᱜᱼᱟ ᱥᱮ᱾ ᱟᱫᱚ ᱱᱟᱦᱟᱜ ᱜᱟᱞᱢᱟᱨᱟᱣ ᱛᱟᱵᱚ ᱫᱚ ᱱᱚᱣᱟ ᱠᱟᱱᱟ, ᱦᱮᱸ ᱪᱮ, ᱢᱤᱫᱴᱮᱱ ᱠᱷᱚᱵᱚᱨ ᱟᱹᱜᱩ ᱛᱤᱧ ᱦᱮᱡ ᱟᱠᱟᱱᱟ ᱡᱮ ᱟᱹᱰᱤ ᱦᱟᱦᱟᱲᱟ ᱜᱮ, ᱟᱹᱰᱤ ᱫᱚᱢᱫᱟᱨ ᱡᱟᱛᱨᱟ ᱯᱟᱨᱴᱤ ᱱᱟᱦᱟᱜ ᱵᱟᱨᱭᱟ ᱱᱟᱦᱟᱜ ᱠᱷᱩᱞᱟᱹᱣ ᱮᱱᱟ, ᱦᱮᱸ ᱪᱮ᱾ ᱟᱨ ᱚᱱᱟ ᱡᱟᱛᱨᱟ ᱯᱟᱨᱴᱤ ᱵᱟᱨᱮ ᱛᱮᱜᱮ ᱱᱟᱦᱟᱜ ᱤᱧ ᱞᱟᱹᱭ ᱟᱯᱮ ᱛᱟᱵᱚᱣᱟ᱾ ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱱᱤᱭᱟᱹ ᱦᱚᱸᱧ ᱞᱟᱹᱭ ᱛᱚᱨᱟ ᱟᱯᱮᱭᱟ ᱱᱟᱦᱟᱜ ᱤᱧ ᱚᱠᱟᱨᱤᱧ ᱛᱟᱦᱮᱱ ᱠᱟᱱᱟ, ᱦᱮᱸ ᱪᱮ᱾ ᱛᱚ ᱯᱷᱟᱥᱴ ᱯᱟᱨᱴᱤ ᱦᱩᱭᱩᱜ ᱠᱟᱱᱟ ᱯᱷᱟᱭᱤᱵᱷ ᱥᱴᱟᱨ ᱥᱟᱱᱛᱟᱞᱤ ᱚᱯᱮᱨᱟ, ᱦᱮᱸ ᱪᱮ᱾ ᱯᱷᱟᱭᱤᱵᱷ ᱥᱴᱟᱨ ᱥᱟᱱᱛᱟᱞᱤ ᱚᱯᱮᱨᱟ, ᱟᱨ ᱩᱱᱠᱩᱣᱟᱜ ᱴᱷᱤᱠᱟᱹᱱᱟ ᱫᱚ ᱦᱩᱭᱩᱜ ᱠᱟᱱᱟ ᱯᱟᱞᱚᱵᱚᱱᱤ, ᱟᱨ ᱯᱳᱥᱴ ᱫᱚ ᱦᱩᱭᱩᱜ ᱠᱟᱱᱟ ᱵᱟᱹᱨᱯᱟᱫᱟ, ᱟᱨ ᱢᱚᱭᱩᱨᱵᱷᱚᱸᱡᱽ, ᱳᱰᱤᱥᱟ, ᱦᱮᱸ ᱪᱮ᱾ ᱟᱨ ᱱᱩᱠᱩᱣᱟᱜ ᱯᱚᱛᱚᱵ ᱫᱚ ᱦᱩᱭᱩᱜ ᱠᱟᱱᱟ ᱨᱟᱯ ᱠᱷᱟᱛᱟ ᱢᱚᱱᱮ ᱛᱤᱧ, ᱨᱟᱯ ᱠᱷᱟᱛᱟ ᱢᱚᱱᱮ ᱛᱤᱧ ᱟᱞᱚᱢ ᱠᱷᱟᱫᱟ ᱵᱟᱫᱟᱭᱟ᱾ ᱮᱴᱟᱜ ᱜᱮ᱾ ᱨᱟᱯ ᱠᱷᱟᱛᱟ ᱢᱚᱱᱮ ᱛᱤᱧ ᱟᱞᱚᱢ ᱠᱷᱟᱫᱟ ᱵᱟᱫᱟᱭᱟ᱾ ᱨᱟᱯ ᱠᱷᱟᱛᱟ ᱨᱮᱢᱟ ᱠᱚ ᱠᱷᱟᱫᱟ ᱵᱟᱫᱟᱭ ᱜᱮ ᱫᱚ᱾ ᱟᱫᱚ ᱴᱷᱤᱠ ᱜᱮᱭᱟ ᱛᱟᱵᱚᱱ ᱦᱟᱸᱜ, ᱚᱱᱟᱜᱮ ᱪᱮᱫ ᱞᱮᱠᱟ ᱱᱟᱦᱟᱜ ᱠᱚ ᱞᱟᱹᱭ ᱦᱚᱪᱚᱭᱮᱫᱼᱟ ᱱᱟᱦᱟᱜ, ᱨᱟᱯ ᱠᱷᱟᱛᱟ ᱢᱚᱱᱮ ᱛᱤᱧ ᱟᱞᱚᱢ ᱠᱷᱟᱫᱟ ᱵᱟᱫᱟᱭᱟ᱾ ᱟᱨ ᱱᱚᱣᱟ ᱨᱤᱱᱤᱡ ᱰᱟᱭᱨᱮᱠᱴᱚᱨ ᱫᱚ ᱦᱩᱭᱩᱜ ᱠᱟᱱᱟ ᱢᱚᱠᱚᱨ ᱢᱟᱹᱡᱷᱤ, ᱥᱩᱯᱚᱨ ᱰᱟᱺᱜᱩᱣᱟᱹ ᱠᱚᱲᱟ᱾ ᱧᱮᱞ ᱵᱟᱲᱟ ᱟᱠᱟᱫᱮ ᱜᱮᱭᱟ ᱯᱮ, ᱥᱩᱯᱚᱨ ᱰᱟᱺᱜᱩᱣᱟᱹ ᱠᱚᱲᱟ ᱥᱮᱨᱮᱧ ᱯᱮ ᱟᱸᱡᱚᱢ ᱟᱠᱟᱫ ᱛᱚ? ᱵᱟᱥ, ᱟᱨ ᱢᱚᱠᱚᱨ ᱢᱟᱹᱡᱷᱤ ᱟᱡᱟᱜ ᱤᱭᱩᱴᱩᱵᱽ ᱪᱮᱱᱮᱞ ᱦᱚᱸ ᱢᱮᱱᱟᱜᱼᱟ, ᱧᱮᱞ ᱫᱟᱲᱮᱭᱟᱭᱟ ᱯᱮ᱾ ᱩᱱᱤ ᱰᱟᱭᱨᱮᱠᱴᱚᱨ ᱫᱚ ᱱᱟᱦᱟᱜ ᱩᱱᱤ ᱢᱚᱠᱚᱨ ᱢᱟᱹᱡᱷᱤ ᱠᱟᱱ ᱛᱟᱵᱚᱣᱟ᱾ ᱟᱨ ᱥᱤᱝᱜᱟᱨ ᱞᱮᱠᱟᱛᱮ ᱱᱟᱦᱟᱜ ᱛᱟᱦᱮᱱ ᱠᱟᱱᱟ ᱱᱟᱦᱟᱜ ᱯᱚᱨᱟᱭᱱᱤ ᱥᱚᱨᱮᱱ, ᱯᱚᱨᱟᱭᱱᱤ ᱱᱟᱦᱟᱜ, ᱦᱮᱸ, ᱥᱤᱝᱜᱟᱨ ᱞᱮᱠᱟᱛᱮ ᱛᱟᱦᱮᱱ ᱠᱟᱱᱟ ᱱᱟᱦᱟᱜ ᱯᱚᱨᱟᱭᱱᱤ᱾ ᱟᱨ ᱟᱠᱚᱣᱟᱜ ᱠᱚᱱᱴᱟᱠᱴ ᱱᱟᱢᱵᱟᱨ ᱦᱚᱸᱧ ᱞᱟᱹᱭ ᱛᱚᱨᱟ ᱠᱟᱜ ᱠᱟᱱᱟ, ᱦᱮᱸ ᱪᱮ᱾ ᱟᱠᱚᱣᱟᱜ ᱠᱚᱱᱴᱟᱠᱴ ᱱᱟᱢᱵᱟᱨ ᱦᱩᱭᱩᱜ ᱠᱟᱱᱟ 7077258767᱾ ᱟᱨᱚ ᱫᱚᱦᱲᱟᱧ ᱞᱟᱹᱭᱮᱜᱼᱟ, 7077258767᱾ ᱛᱟᱨᱯᱚᱨᱮ ᱟᱨ ᱢᱤᱫᱴᱟᱝ ᱱᱟᱢᱵᱟᱨ ᱤᱧ ᱞᱟᱹᱭ ᱟᱯᱮ ᱠᱟᱱ ᱛᱟᱵᱚᱣᱟ, 7205171577᱾ ᱟᱨᱚ ᱫᱚᱦᱲᱟᱧ ᱞᱟᱹᱭᱮᱜᱼᱟ, 7205171577᱾ ᱛᱟᱨᱯᱚᱨᱮ ᱛᱮᱥᱟᱨ ᱱᱟᱢᱵᱟᱨ ᱟᱨᱦᱚᱸᱧ ᱞᱟᱹᱭ ᱠᱟᱜ ᱠᱟᱱᱟ, ᱵᱟᱭ ᱪᱟᱱᱥ ᱱᱚᱣᱟ ᱠᱤᱱ ᱵᱟᱭ ᱞᱟᱜᱟᱜᱼᱟ, ᱛᱚ ᱱᱚᱣᱟ ᱛᱮᱯᱮ ᱠᱚᱱᱴᱟᱠᱴ ᱫᱟᱲᱮᱭᱟᱜᱼᱟ᱾ ᱚᱱᱟ ᱱᱟᱢᱵᱟᱨ ᱫᱚ ᱦᱩᱭᱩᱜ ᱠᱟᱱᱟ 6370433405᱾ ᱟᱨᱚ ᱫᱚᱦᱲᱟᱧ ᱞᱟᱹᱭᱮᱜᱼᱟ, 6370433405᱾ ᱱᱚᱜᱼᱚ ᱱᱚᱝᱠᱟ ᱛᱟᱵᱚᱱ ᱱᱟᱦᱟᱜ ᱢᱤᱫᱴᱟᱝ ᱯᱟᱨᱴᱤ ᱨᱮᱱᱟᱜ ᱫᱚ ᱦᱩᱭᱱᱟ᱾ ᱛᱟᱨᱯᱚᱨᱮ ᱟᱨ ᱢᱤᱫᱴᱟᱝ ᱯᱟᱨᱴᱤ ᱨᱮᱱᱟᱜ ᱠᱟᱛᱷᱟᱧ ᱞᱟᱹᱭ ᱟᱯᱮ ᱠᱟᱱᱟ ᱱᱟᱦᱟᱜ, ᱡᱟᱦᱟᱸ ᱨᱮ ᱠᱤ ᱱᱟᱦᱟᱜ ᱟᱵᱚ ᱟᱹᱫᱤᱢ ᱚᱣᱟᱨ ᱡᱟᱨᱯᱟ ᱟᱯᱮ ᱨᱮ ᱡᱟᱦᱟᱸᱭ ᱱᱟᱦᱟᱜ ᱯᱷᱮᱢᱟᱥ, ᱡᱟᱦᱟᱸᱭ ᱢᱮᱠᱥᱤᱢᱟᱢ ᱦᱚᱲ ᱫᱚᱠᱚ ᱵᱟᱲᱟᱭ ᱛᱟᱦᱮᱸᱫ ᱡᱮ ᱨᱟᱦᱤ ᱫᱤᱫᱤᱭᱟᱜ ᱠᱟᱱᱟ ᱱᱟᱦᱟᱜ ᱟᱹᱫᱤᱢ ᱚᱣᱟᱨ ᱡᱟᱨᱯᱟ ᱫᱚ, ᱩᱱᱤ ᱨᱟᱦᱤ ᱫᱤᱫᱤ ᱜᱮ ᱱᱟᱦᱟᱜ ᱱᱤᱛᱚᱜ ᱢᱟ ᱱᱟᱦᱟᱜ ᱟᱹᱫᱤᱢ ᱚᱣᱟᱨ ᱡᱟᱨᱯᱟ ᱨᱮᱢᱟ ᱵᱟᱹᱱᱩᱜ ᱜᱮᱭᱟ᱾ ᱛᱟᱨᱯᱚᱨᱮ ᱫᱤᱱ ᱠᱟᱞᱚᱢ ᱡᱟᱦᱟᱸ ᱨᱮ ᱛᱟᱦᱮᱸ ᱠᱟᱱᱟᱭ ᱱᱟᱦᱟᱜ, ᱡᱟᱛᱨᱟ ᱜᱩᱯᱤ ᱠᱟᱹᱱᱦᱟᱹᱭ, ᱚᱱᱟ ᱦᱚᱸ ᱱᱟᱦᱟᱜ ᱟᱛᱨᱟ ᱨᱮ ᱨᱟᱹᱯᱩᱫ ᱮᱱᱟ᱾ ᱟᱫᱚ ᱱᱮᱥ ᱫᱚ ᱱᱟᱦᱟᱜ ᱟᱹᱫᱤᱢ ᱚᱣᱟᱨ ᱡᱟᱨᱯᱟ ᱨᱮᱦᱚᱸ ᱵᱟᱝᱟ, ᱥᱮ ᱡᱟᱛᱨᱟ ᱜᱩᱯᱤ ᱠᱟᱹᱱᱦᱟᱹᱭ ᱨᱮᱦᱚᱸ ᱵᱟᱝᱟ᱾ ᱟᱫᱚ ᱱᱮᱥ ᱫᱚ ᱱᱟᱦᱟᱜ ᱢᱮᱱᱟᱭ ᱛᱟᱵᱚᱣᱟ ᱵᱤᱜᱽ ᱵᱟᱡᱮᱴ ᱥᱟᱱᱛᱟᱞᱤ ᱡᱟᱛᱨᱟ, ᱦᱮᱸ ᱪᱮ? ᱵᱤᱜᱽ ᱵᱟᱡᱮᱴ ᱥᱟᱱᱛᱟᱞᱤ ᱡᱟᱛᱨᱟ ᱵᱟᱵᱟ ᱜᱚᱡᱮᱥᱥᱚᱨ ᱜᱟᱭᱟᱱ ᱵᱟᱠᱷᱩᱞ ᱨᱮ᱾ ᱚᱱᱟ ᱨᱮᱠᱤᱱ ᱠᱟᱹᱢᱤ ᱠᱟᱱᱟ ᱱᱟᱦᱟᱜ ᱨᱟᱦᱤ ᱫᱤᱫᱤ ᱛᱟᱹᱠᱤᱱ ᱫᱚ ᱱᱟᱦᱟᱜ᱾ ᱟᱨ ᱯᱚᱛᱚᱵ ᱧᱩᱛᱩᱢ ᱦᱩᱭᱩᱜ ᱠᱟᱱ ᱛᱟᱠᱚᱣᱟ ᱡᱩᱨᱤ ᱛᱤᱧ ᱠᱚ ᱡᱟᱶᱟᱭ ᱠᱟᱱ 12 ᱵᱩᱨᱩ ᱯᱟᱨᱚᱢ ᱨᱮ᱾ ᱟᱨ ᱱᱩᱠᱩᱣᱟᱜ ᱴᱷᱤᱠᱟᱹᱱᱟ ᱦᱩᱭᱩᱜ ᱠᱟᱱᱟ ᱯᱚᱱᱰᱩᱥᱳᱞ, ᱯᱚᱱᱰᱩᱥᱳᱞ, ᱯᱳᱥᱴ ᱫᱚ ᱦᱩᱭᱩᱜ ᱠᱟᱱᱟ ᱢᱚᱦᱟᱵᱤᱞᱟᱹ, ᱟᱨ PS ᱫᱚ ᱦᱩᱭᱩᱜ ᱠᱟᱱᱟ ᱥᱩᱲᱤᱭᱟᱹᱯᱟᱫᱟ, ᱟᱨ ᱵᱟᱨᱤᱯᱟᱫᱟ, ᱢᱚᱭᱩᱨᱵᱷᱚᱸᱡᱽ, ᱩᱲᱤᱥᱥᱟ᱾ ᱟᱨ ᱠᱚᱱᱴᱟᱠᱴ ᱱᱟᱢᱵᱟᱨ ᱦᱩᱭᱩᱜ ᱠᱟᱱ ᱛᱟᱠᱚᱣᱟ 8260971836᱾ ᱫᱚᱦᱲᱟ ᱟᱨᱦᱚᱸᱧ ᱞᱟᱹᱭ ᱠᱟᱜ ᱠᱟᱱᱟ, 8260971836᱾ ᱛᱟᱨᱯᱚᱨᱮ ᱟᱨᱦᱚᱸ ᱢᱤᱫᱴᱮᱱ ᱱᱟᱢᱵᱟᱨ ᱤᱧ ᱞᱟᱹᱭ ᱟᱯᱮ ᱠᱟᱱ ᱛᱟᱵᱚᱣᱟ, 9438470946᱾ ᱟᱨᱚ ᱫᱚᱦᱲᱟᱧ ᱞᱟᱹᱭᱮᱜᱼᱟ, 9438470946᱾ ᱛᱟᱨᱯᱚᱨᱮ ᱵᱟᱭ ᱪᱟᱱᱥ ᱱᱚᱣᱟ ᱠᱤᱱ ᱵᱟᱝ ᱞᱟᱜᱟᱣ ᱮᱢᱟᱱᱚᱜᱼᱟ, ᱛᱚ ᱛᱮᱥᱟᱨ ᱱᱟᱢᱵᱟᱨ ᱨᱮ ᱟᱨ ᱢᱤᱫᱴᱮᱱ ᱠᱚ ᱮᱢ ᱟᱠᱟᱜᱼᱟ, 9937268034᱾ ᱟᱨ ᱫᱚᱦᱲᱟᱧ ᱞᱟᱹᱭᱮᱜᱼᱟ, 9937268034᱾ ᱱᱚᱜᱼᱚ ᱱᱚᱝᱠᱟ ᱛᱟᱵᱚᱱ ᱨᱮᱦᱮᱫ ᱫᱤᱫᱤᱭᱟᱜ ᱫᱚ ᱱᱟᱦᱟᱜ ᱱᱮᱥ ᱫᱚ ᱵᱟᱵᱟ ᱜᱚᱡᱮᱥᱚᱨ ᱜᱟᱭᱟᱱ ᱵᱟᱠᱷᱩᱞ ᱨᱮ ᱵᱚᱱ ᱧᱮᱞ ᱧᱟᱢ ᱫᱟᱲᱮᱭᱟᱭ ᱠᱟᱱᱟ ᱱᱟᱦᱟᱜ᱾ ᱟᱨ ᱱᱚᱰᱮ ᱱᱚᱣᱟ ᱯᱷᱟᱭᱤᱵᱷ ᱥᱴᱟᱨ ᱥᱟᱱᱛᱟᱞᱤ ᱚᱯᱮᱨᱟ ᱨᱮᱦᱚᱸ ᱵᱷᱟᱜᱤ ᱵᱷᱟᱜᱤ ᱟᱨᱴᱤᱥᱴ ᱠᱚᱜᱮ ᱢᱮᱱᱟᱜ ᱠᱚᱣᱟ᱾ ᱟᱨ ᱱᱚᱰᱮ ᱦᱚᱸ ᱱᱟᱦᱟᱜ ᱵᱷᱟᱜᱤ ᱵᱷᱟᱜᱤ ᱟᱨᱴᱤᱥᱴ ᱠᱚᱜᱮ ᱢᱮᱱᱟᱜ ᱠᱚᱣᱟ ᱱᱟᱦᱟᱜ ᱱᱚᱣᱟ ᱵᱟᱵᱟ ᱜᱚᱡᱮᱥᱚᱨ ᱜᱟᱭᱟᱱ ᱵᱟᱠᱷᱩᱞ ᱨᱮᱦᱚᱸ᱾ ᱟᱨ ᱛᱮᱦᱮᱧᱟᱜ ᱵᱷᱤᱰᱤᱭᱳ ᱨᱮᱫᱚ ᱱᱟᱦᱟᱜ ᱥᱴᱟᱨ ᱠᱟᱥᱴ ᱫᱚ ᱱᱟᱦᱟᱜ ᱵᱟᱹᱧ ᱞᱟᱹᱭᱮᱫ ᱛᱟᱵᱚᱣᱟ, ᱦᱮᱸ ᱪᱮ᱾ ᱛᱟᱭᱚᱢ ᱛᱮ ᱱᱟᱦᱟᱜ ᱯᱷᱩᱞ ᱯᱷᱤᱞ ᱱᱤᱛᱚᱜ ᱱᱟᱦᱟᱜ ᱵᱟᱹᱱᱩᱜ ᱠᱚᱣᱟ ᱪᱮ, ᱟᱫᱚ ᱯᱷᱩᱞ ᱯᱷᱤᱞ ᱞᱮᱱᱠᱷᱟᱱ ᱱᱟᱦᱟᱜ ᱟᱫᱚ ᱠᱷᱚᱵᱚᱨ ᱠᱚ ᱦᱟᱛᱟᱣ ᱠᱟᱛᱮ ᱱᱟᱦᱟᱜ ᱤᱧ ᱥᱴᱟᱨ ᱠᱟᱥᱴ ᱤᱧ ᱮᱢᱟ ᱯᱮ ᱛᱟᱵᱚᱣᱟ, ᱦᱮᱸ ᱪᱮ᱾ ᱟᱨ ᱤᱧᱟᱹᱜ ᱵᱟᱨᱮᱛᱮᱧ ᱞᱟᱹᱭ ᱟᱯᱮ ᱠᱟᱱ ᱛᱟᱵᱚᱣᱟ᱾ ᱟᱫᱚ ᱟᱵᱚ ᱢᱟ ᱱᱟᱦᱟᱜ ᱱᱚᱝᱠᱟ ᱥᱴᱩᱰᱤᱭᱳ ᱠᱚᱨᱮ ᱜᱮᱵᱚᱱ ᱠᱟᱹᱢᱤ ᱵᱟᱲᱟᱭ ᱠᱟᱱᱟ, ᱦᱮᱸ ᱪᱮ᱾ ᱟᱫᱚ ᱡᱟᱛᱨᱟ ᱫᱚ ᱱᱟᱦᱟᱜ ᱵᱟᱝ ᱜᱮ ᱥᱟᱱᱟᱭᱮᱫ ᱵᱚᱱᱟ, ᱵᱩᱡᱷᱟᱹᱣ᱾ ᱡᱟᱛᱨᱟ ᱫᱚ ᱵᱟᱝ ᱥᱟᱱᱟᱭᱮᱫ ᱵᱚᱱᱟ᱾ ᱟᱫᱚ ᱮᱱᱛᱮ ᱨᱮᱦᱚᱸ ᱱᱟᱦᱟᱜ ᱡᱩᱫᱤ ᱵᱟᱭ ᱪᱟᱱᱥ ᱡᱟᱦᱟᱸᱭ ᱵᱟᱠᱚ ᱧᱟᱢ ᱩᱛᱟᱹᱨ ᱠᱚᱣᱟ ᱟᱨ ᱩᱛᱤ ᱠᱚ ᱱᱮᱦᱚᱨᱚᱜᱼᱟ, ᱱᱮᱛᱟᱨ ᱢᱟ ᱡᱟᱛᱨᱟ ᱯᱟᱨᱴᱤ ᱢᱟ ᱢᱤᱭᱩᱡᱤᱥᱤᱭᱟᱱ ᱢᱟ ᱩᱱᱟᱹᱜ ᱵᱟᱠᱚ ᱠᱷᱮᱭᱟᱞ ᱟᱠᱚᱣᱟ ᱥᱮ, ᱡᱟᱛᱨᱟ ᱯᱟᱨᱴᱤ ᱛᱟᱢ ᱟᱨ ᱱᱚᱣᱟ ᱚᱨᱠᱮᱥᱴᱨᱟ ᱯᱟᱨᱴᱤ ᱛᱟᱢ, ᱢᱤᱭᱩᱡᱤᱥᱤᱭᱟᱱ ᱫᱚ ᱩᱱᱟᱹᱜ ᱵᱟᱠᱚ ᱜᱩᱨᱩᱛᱛᱚ ᱟᱠᱚᱣᱟ, ᱵᱩᱡᱷᱟᱹᱣ᱾ ᱜᱩᱨᱩᱛᱛᱚ ᱢᱟᱱᱮ ᱱᱟᱦᱟᱜ ᱪᱮᱫ ᱤᱧ ᱞᱟᱹᱭᱟ, ᱮᱠᱪᱩᱭᱮᱞᱤ ᱱᱟᱦᱟᱜ ᱡᱟᱛᱨᱟ ᱯᱟᱨᱴᱤ ᱨᱮ ᱡᱚᱛᱚ ᱠᱷᱚᱱᱟᱜ ᱵᱮᱥᱤ ᱠᱷᱟᱴᱱᱤ ᱢᱮᱱᱟᱜ ᱛᱟᱠᱚᱣᱟ ᱢᱤᱭᱩᱡᱤᱥᱤᱭᱟᱱ, ᱚᱱᱟ ᱥᱟᱶᱛᱮ ᱱᱟᱦᱟᱜ ᱥᱟᱣᱩᱱᱰ ᱚᱯᱟᱨᱮᱴᱚᱨ ᱟᱨ ᱞᱟᱭᱤᱴ ᱚᱯᱟᱨᱮᱴᱚᱨ᱾ ᱢᱤᱭᱩᱡᱤᱥᱤᱭᱟᱱ ᱫᱚ ᱡᱟᱛᱨᱟ ᱟᱹᱣᱨᱤ ᱮᱦᱚᱵᱚᱜ ᱨᱮ ᱫᱩᱲᱩᱵ ᱮᱱᱟᱭ, ᱢᱟᱱᱮ ᱡᱟᱛᱨᱟ ᱱᱟᱦᱟᱜ ᱮ ᱮᱦᱚᱵᱮᱜᱼᱟ, ᱢᱤᱭᱩᱡᱤᱥᱤᱭᱟᱱ ᱫᱚ ᱟᱹᱣᱨᱤ ᱮᱦᱚᱵ ᱨᱮ ᱫᱩᱲᱩᱵ ᱮᱱᱟᱭ, ᱟᱡ ᱮ ᱮᱦᱚᱵ ᱠᱮᱜᱼᱟ, ᱮᱦᱚᱵ ᱠᱮᱜᱼᱟᱭ, ᱛᱟᱨᱯᱚᱨᱮ ᱞᱟᱥᱴ ᱢᱟᱱᱮ ᱢᱩᱪᱟᱹᱫᱟᱭ ᱟᱡ ᱜᱮ᱾ ᱵᱩᱡᱷᱟᱹᱣ? ᱚᱱᱟ ᱦᱤᱥᱟᱹᱵ ᱛᱮ ᱠᱷᱟᱱᱮ ᱠᱷᱟᱹᱴᱱᱤ ᱱᱚᱝᱠᱟ ᱦᱩᱭᱩᱜ ᱠᱟᱱᱟ᱾ ᱟᱫᱚ ᱚᱱᱟᱛᱮ ᱱᱟᱦᱟᱜ ᱡᱟᱛᱨᱟ ᱠᱚᱫᱚ ᱱᱟᱦᱟᱜ ᱩᱱᱟᱹᱜ ᱵᱚᱱ ᱵᱟᱝᱟ ᱦᱟᱜ ᱠᱟᱱᱟ, ᱦᱮᱸ ᱪᱮ? ᱟᱫᱚ ᱥᱴᱩᱰᱤᱭᱳ ᱨᱮ ᱠᱷᱟᱱ ᱟᱨᱟᱢ ᱛᱮ ᱮᱠᱫᱚᱢ ᱮᱥᱤ ᱨᱮ ᱛᱟᱦᱮᱸ ᱠᱟᱛᱮᱢ ᱠᱟᱹᱢᱤᱭᱟ, ᱢᱚᱱ ᱠᱩᱥᱤ, ᱢᱟᱱᱮ ᱛᱤᱨᱮᱢ ᱤᱪᱪᱷᱟᱹᱭᱟ ᱚᱲᱟᱜ ᱮᱢ ᱪᱟᱞᱟᱣ ᱫᱟᱲᱮᱭᱟᱜᱼᱟ᱾ ᱡᱟᱛᱨᱟ ᱠᱷᱚᱱᱟᱜ ᱢᱟ ᱚᱲᱟᱜ ᱵᱟᱢ ᱦᱮᱡ ᱫᱟᱲᱮᱭᱟᱜᱼᱟ ᱥᱮ, ᱡᱩᱫᱤ ᱯᱨᱳᱜᱨᱟᱢ ᱠᱚᱱᱴᱤᱱᱤᱭᱩ ᱛᱟᱦᱮᱱᱟ᱾ ᱟᱨ ᱥᱴᱩᱰᱤᱭᱳ ᱠᱟᱹᱢᱤ ᱫᱚ ᱯᱨᱚᱰᱭᱩᱥᱟᱨ ᱠᱚᱢ ᱢᱮᱛᱟ ᱠᱚᱣᱟ, ᱦᱟᱯᱮ ᱱᱚᱝᱠᱟ ᱱᱚᱝᱠᱟ ᱚᱥᱩᱵᱤᱫᱷᱟ ᱟᱠᱟᱱᱟ, ᱢᱤᱫ ᱰᱚᱸᱰᱮᱠ ᱵᱚᱱ ᱠᱤᱪᱷᱩ ᱫᱤᱱ ᱵᱚᱱ ᱪᱷᱩᱴᱤᱭᱟ᱾ ᱚᱱᱟ ᱫᱚ ᱱᱟᱦᱟᱜ ᱡᱟᱛᱨᱟ ᱫᱚ ᱩᱱᱟᱹᱜ ᱵᱟᱵᱚᱱ ᱢᱚᱱᱮᱭᱟᱜ ᱠᱟᱱᱟ᱾ ᱮᱱᱛᱮ ᱨᱮᱦᱚᱸ ᱱᱟᱦᱟᱜ ᱡᱟᱦᱟᱸᱭ ᱯᱟᱨᱴᱤ ᱜᱮ ᱡᱩᱫᱤ ᱱᱟᱦᱟᱜ ᱵᱟᱠᱚ ᱧᱟᱢ ᱩᱛᱟᱹᱨ ᱠᱚᱣᱟ ᱱᱟᱦᱟᱜ, ᱫᱤᱱ ᱠᱟᱞᱚᱢ ᱦᱚᱸᱛᱚ ᱱᱟᱦᱟᱜ ᱚᱱᱠᱟ ᱵᱟᱠᱚ ᱧᱟᱢ ᱩᱛᱟᱹᱨ ᱞᱮᱫ ᱠᱚᱜᱮ ᱛᱮ ᱱᱟᱦᱟᱜ ᱞᱟᱥᱴ ᱨᱮ ᱤᱧ ᱠᱚ ᱨᱤᱠᱩᱭᱮᱥᱴ ᱠᱤᱫᱤᱧ ᱛᱮ ᱱᱟᱦᱟᱜ ᱤᱧ ᱜᱚᱲᱚᱣᱟᱫ ᱠᱚᱣᱟ᱾ ᱟᱨ ᱱᱮᱥ ᱱᱟᱦᱟᱜ ᱡᱩᱫᱤ ᱩᱛᱤ ᱥᱩᱛᱤ ᱠᱚ ᱨᱤᱠᱩᱭᱮᱥᱴ ᱤᱧ ᱠᱟᱱᱟ, ᱩᱛᱤ ᱥᱩᱛᱤ ᱠᱚ ᱨᱤᱠᱩᱭᱮᱥᱴ ᱤᱧ ᱠᱷᱟᱱ ᱫᱚ ᱱᱟᱦᱟᱜ ᱤᱧ ᱪᱟᱞᱟᱜᱼᱟ, ᱟᱨ ᱵᱟᱝᱠᱷᱟᱱ ᱫᱚ ᱱᱟᱦᱟᱜ ᱡᱟᱛᱨᱟ ᱠᱚᱫᱚ ᱱᱟᱦᱟᱜ ᱵᱟᱹᱧ ᱪᱟᱞᱟᱜ ᱠᱟᱱᱟ᱾ ᱛᱚ ᱱᱤᱛᱚᱜ ᱠᱚ ᱱᱟᱦᱟᱜ ᱠᱚ ᱠᱚᱞᱮᱫ ᱜᱮᱭᱟ, ᱤᱧ ᱢᱮᱛᱟ ᱠᱚ ᱠᱟᱹᱱᱟᱹᱧ ᱧᱟᱢ ᱨᱮᱱᱟᱜ ᱪᱮᱥᱴᱟᱭ ᱯᱮ ᱛᱟᱵᱚᱱ, ᱤᱧ ᱫᱚ ᱱᱟᱦᱟᱜ ᱡᱟᱛᱨᱟ ᱩᱱᱟᱹᱜ ᱢᱚᱱᱮ ᱵᱟᱹᱱᱩᱜ ᱛᱤᱧᱟ, ᱟᱨ ᱪᱮᱥᱴᱟ ᱠᱟᱜ ᱯᱮ ᱧᱟᱢ ᱨᱮᱱᱟᱜ᱾ ᱚᱱᱠᱟ ᱛᱟᱵᱚᱱ ᱦᱟᱸᱜ ᱜᱟᱞᱢᱟᱨᱟᱣ ᱫᱚ᱾ ᱟᱨ ᱢᱟ ᱛᱚᱵᱮ ᱛᱮᱦᱮᱧ ᱵᱷᱤᱰᱤᱭᱳ ᱫᱚ ᱱᱚᱰᱮ ᱜᱤᱧ ᱢᱩᱪᱟᱹᱫᱮᱫ ᱛᱟᱵᱚᱱᱟ᱾ ᱥᱟᱱᱟᱢ ᱠᱚᱜᱮ ᱡᱚᱦᱟᱨ᱾